ᱥᱟᱱᱟᱢ ᱠᱚ ᱡᱚᱦᱟᱨ ᱜᱮ, ᱥᱟᱹᱜᱩᱱ ᱥᱮᱛᱟᱜ ᱟᱨ ᱥᱟᱹᱜᱩᱱ ᱫᱟᱨᱟᱢ᱾ ᱱᱚᱣᱟ ᱵᱷᱤᱰᱤᱭᱳ ᱛᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱟᱯᱮ ᱡᱚᱛᱚ ᱱᱟᱯᱟᱭ ᱨᱮ ᱢᱮᱱᱟᱜ ᱯᱮᱭᱟ ᱢᱮᱱᱛᱮ ᱟᱸᱥ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱹᱰᱤ ᱯᱚᱦᱚᱭ ᱥᱤᱛᱩᱝ ᱮᱜᱼᱟ ᱛᱟᱵᱚ, ᱥᱤᱛᱩᱝ ᱨᱮ ᱟᱹᱛᱷᱟᱹᱲᱤ ᱟᱞᱚᱯᱮ ᱫᱟᱬᱟᱱᱟ᱾ ᱟᱨ ᱞᱚᱞᱚ ᱢᱟᱲᱟᱭ ᱢᱟᱲᱟᱭ ᱥᱤᱛᱩᱝ, ᱱᱤᱛᱚᱝ ᱢᱟ ᱥᱮᱛᱟᱜ ᱠᱷᱚᱱ ᱥᱤᱛᱩᱝ ᱜᱮ ᱵᱩᱡᱷᱟᱹᱜ ᱠᱟᱱᱟ᱾ ᱱᱤᱛᱚᱝ ᱯᱟᱠᱟ ᱯᱟᱹᱠᱤ 7:30 ᱵᱟᱡᱮᱜ ᱠᱟᱱᱟ, ᱤᱠᱷᱟᱹᱱ ᱵᱟᱹᱭ ᱵᱟᱹᱭ ᱛᱮ ᱞᱚᱞᱚ ᱪᱟᱲᱦᱟᱜ ᱠᱟᱱᱟ, ᱥᱤᱛᱩᱝ ᱪᱟᱲᱦᱟᱜ ᱠᱟᱱᱟ᱾ ᱟᱫᱚ ᱛᱮᱦᱮᱧ ᱫᱚᱞᱮ ᱚᱞᱚᱜ ᱠᱟᱱᱟ ᱚᱞ ᱪᱤᱠᱤ ᱛᱮ᱾ ᱱᱚᱜᱼᱚᱭ ᱱᱚᱛᱮ ᱨᱮ ᱠᱚ ᱦᱮᱡ ᱟᱠᱟᱱᱟ ᱪᱮᱫᱚᱜ ᱵᱟᱠᱷᱨᱟ ᱜᱤᱫᱽᱨᱟᱹ ᱠᱚ᱾ ᱱᱚᱣᱟ ᱢᱟᱲᱟᱝ ᱨᱮ ᱟᱹᱰᱤ ᱜᱟᱱ ᱵᱷᱤᱰᱤᱭᱳ ᱞᱮ ᱟᱲᱟᱜ ᱟᱠᱟᱫᱼᱟ, ᱟᱞᱮ ᱚᱞ ᱪᱤᱠᱤ ᱛᱮᱞᱮ ᱚᱞᱚᱜ ᱠᱟᱱᱟ ᱢᱮᱱᱛᱮ᱾ ᱟᱫᱚ ᱛᱮᱦᱮᱧ ᱫᱚ ᱪᱮᱫ ᱠᱚᱞᱮ ᱚᱞᱚᱜ ᱠᱟᱱᱟ, ᱚᱱᱟ ᱠᱚᱞᱮ ᱞᱟᱹᱭ ᱧᱚᱜ ᱟᱯᱮᱭᱟ ᱛᱟᱵᱚ᱾ ᱛᱮᱦᱮᱧ ᱫᱚ ᱮᱞᱠᱷᱟ ᱞᱮ ᱪᱮᱫ ᱠᱮᱜᱼᱟ, ᱢᱮᱱᱫᱚ 1 ᱠᱷᱚᱱ 100 ᱫᱷᱟᱹᱨᱤᱡ ᱞᱮᱠᱷᱟ, 2 ᱠᱮ ᱫᱟᱣᱟᱬ ᱠᱷᱚᱱ 10 ᱠᱮ ᱫᱷᱟᱹᱨᱤᱡ ᱫᱟᱣᱟᱬ, ᱢᱟᱱᱮ ᱯᱚᱬᱤᱠᱤᱭᱟ᱾ ᱡᱟᱦᱟᱸᱭ ᱠᱚ ᱛᱟᱵᱚ ᱚᱞ ᱪᱤᱠᱤ ᱛᱮ ᱵᱟᱯᱮ ᱵᱟᱰᱟᱭᱟ, ᱵᱟᱰᱟᱭ ᱠᱟᱜ ᱯᱮ, ᱫᱟᱣᱟᱬ ᱫᱚ ᱦᱩᱭᱩᱜ ᱠᱟᱱᱟ ᱯᱚᱬᱤᱠᱤᱭᱟ᱾ ᱟᱨ ᱚᱱᱟ ᱥᱟᱶᱛᱮ ᱥᱮᱞᱮᱫ ᱞᱮ ᱪᱮᱫ ᱠᱮᱜᱼᱟ, ᱵᱷᱮᱜᱮᱫ ᱞᱮ ᱪᱮᱫ ᱠᱮᱜᱼᱟ, ᱜᱟᱵᱟᱬ ᱞᱮ ᱪᱮᱫ ᱠᱮᱜᱼᱟ, ᱦᱟᱴᱟᱬ ᱞᱮ ᱪᱮᱫ ᱠᱮᱜᱼᱟ ᱪᱤᱠᱤᱛᱮ᱾ ᱟᱫᱚ ᱪᱮᱫ ᱠᱚᱞᱮ ᱪᱮᱫ ᱧᱚᱜ ᱠᱮᱜᱼᱟ, ᱟᱯᱮ ᱠᱚᱦᱚᱸ ᱛᱟᱵᱚ ᱧᱮᱞ ᱧᱚᱜ ᱯᱮ᱾ ᱱᱚᱰᱮ ᱱᱟᱦᱟᱜ ᱵᱚ ᱠᱩᱞᱤ ᱧᱚᱜ ᱠᱚᱣᱟ ᱜᱤᱫᱽᱨᱟᱹ ᱠᱚ᱾ ᱟᱨ ᱢᱤᱫᱴᱤᱡ ᱠᱟᱛᱷᱟ ᱛᱟᱵᱚ, ᱱᱤᱛᱚᱝ ᱟᱹᱰᱤ ᱡᱳᱨ ᱠᱟᱛᱷᱟ ᱨᱟᱯᱟᱪᱟᱜ ᱪᱟᱹᱞᱩ ᱟᱠᱟᱱᱟ ᱱᱚᱣᱟ ᱚᱞ ᱪᱤᱠᱤ ᱤᱫᱤ ᱠᱟᱛᱮ᱾ ᱛᱚ ᱟᱯᱮ ᱡᱟᱦᱟᱸᱭ ᱠᱚ ᱛᱟᱵᱚ ᱵᱟᱵᱚ ᱠᱩᱥᱤᱭᱟᱜ ᱠᱟᱱᱟ, ᱵᱟᱯᱮ ᱠᱩᱥᱤᱭᱟᱜ ᱠᱟᱱᱟ, ᱟᱯᱮᱧ ᱢᱮᱛᱟ ᱯᱮ ᱠᱟᱱᱟ, ᱟᱯᱮ ᱵᱟᱭ ᱚᱞᱚᱜ ᱥᱟᱱᱟᱭᱮᱫ ᱯᱮᱭᱟ ᱛᱟᱵᱚ, ᱟᱞᱚᱯᱮ ᱚᱞᱚᱜᱼᱟ᱾ ᱵᱟᱹᱵᱩ, ᱟᱵᱚ ᱚᱞ ᱪᱤᱠᱤ ᱵᱚ ᱪᱮᱫᱚᱜᱼᱟ ᱪᱮ ᱵᱟᱝᱟ ᱛᱟᱵᱚ ᱞᱟᱹᱭ ᱯᱮ? ᱦᱚᱸ, ᱚᱞ ᱪᱤᱠᱤ ᱥᱟᱶ ᱩᱲᱤᱭᱟᱹ ᱦᱚᱸᱵᱚ ᱪᱮᱫᱚᱜᱼᱟ᱾ ᱪᱮᱫᱚᱜᱼᱟ ᱪᱮ ᱵᱚ ᱵᱟᱝᱟ? ᱩᱲᱤᱭᱟᱹ ᱢᱟᱞᱮ ᱪᱮᱫᱚᱜ ᱠᱟᱱᱟ, ᱤᱝᱞᱤᱥ ᱛᱮᱦᱚᱸ ᱞᱮ ᱪᱮᱫᱚᱜ ᱠᱟᱱᱟ᱾ ᱟᱞᱮ ᱫᱚ ᱡᱚᱛᱚ ᱞᱤᱯᱤ ᱜᱮᱞᱮ ᱠᱩᱥᱤᱭᱟᱜᱼᱟ᱾ ᱟᱨᱦᱚᱸ ᱦᱤᱱᱫᱤ ᱛᱮᱦᱚᱸ ᱱᱟᱦᱟᱜ ᱞᱮ ᱪᱮᱫᱚᱜᱼᱟ᱾ ᱚᱱᱠᱟᱜᱮ ᱟᱨᱦᱚᱸ ᱱᱟᱣᱟ ᱱᱟᱣᱟ ᱡᱟᱦᱟᱱᱟᱜ ᱪᱮᱫ ᱥᱟᱱᱟ ᱞᱮᱭᱟ, ᱪᱮᱫᱚᱜ ᱟᱞᱮ᱾ ᱢᱮᱱᱠᱷᱟᱱ ᱚᱞ ᱪᱤᱠᱤ ᱫᱚ ᱢᱟᱲᱟᱝ ᱛᱮᱞᱮ ᱪᱮᱫᱚᱜᱼᱟ᱾ ᱱᱩᱠᱩ ᱜᱤᱫᱽᱨᱟᱹ ᱠᱚ ᱡᱚᱛᱚ ᱠᱚ ᱪᱮᱫᱚᱜ ᱠᱟᱱᱟ᱾ ᱟᱨ ᱪᱮᱫᱚᱜ ᱟᱵᱚ ᱥᱟᱱᱟᱢ ᱫᱤᱥᱚᱢ ᱨᱮᱱ ᱵᱚᱭᱦᱟ ᱠᱚ, ᱪᱮᱫᱚᱜ ᱯᱮ ᱛᱟᱵᱚ᱾ ᱫᱤᱠᱩ ᱠᱚᱦᱚᱸ ᱪᱮᱫᱚᱜ ᱠᱟᱱᱟ ᱠᱚ, ᱟᱵᱚ ᱪᱤᱠᱤᱛᱮ ᱚᱞ ᱠᱚ ᱥᱮᱬᱟᱭᱮᱫᱼᱟ, ᱪᱤᱠᱟᱹᱛᱮ ᱟᱵᱚ ᱵᱟᱵᱚ ᱪᱮᱫᱚᱜᱼᱟ? ᱴᱷᱤᱠ ᱜᱮᱭᱟ, ᱟᱞᱮ ᱪᱮᱫ ᱠᱚᱞᱮ ᱪᱮᱫ ᱠᱮᱜᱼᱟ, ᱫᱮᱞᱟ ᱪᱮᱫ ᱟᱠᱟᱜᱼᱟ, ᱫᱮᱞᱟ ᱵᱚ ᱜᱤᱫᱽᱨᱟᱹ ᱠᱚᱵᱚ ᱠᱩᱞᱤ ᱵᱟᱲᱟ ᱧᱚᱜ ᱠᱚᱣᱟ᱾ ᱫᱮᱞᱟ ᱵᱚ ᱛᱚᱵᱮ ᱟᱨᱦᱚᱸ ᱢᱟᱲᱟᱝ ᱥᱮᱫ ᱵᱚ ᱚᱞᱚᱜᱼᱟ᱾ ᱱᱚᱜᱼᱚᱭ ᱛᱟᱨᱟ ᱟᱞᱮᱭᱟᱜ ᱚᱞᱚᱜ ᱵᱳᱨᱰ ᱧᱮᱞ ᱯᱮ ᱛᱟᱵᱚ᱾ ᱟᱨ ᱱᱤᱛᱚᱝ ᱫᱚ ᱱᱚᱜᱼᱚᱭ ᱦᱟᱴᱟᱬ ᱞᱮ ᱪᱮᱫᱚᱜ ᱠᱟᱱᱟ, ᱢᱮᱱᱫᱚ ᱰᱤᱵᱷᱤᱡᱚᱱ᱾ ᱱᱚᱰᱮ ᱚᱞ ᱟᱠᱟᱱᱟ 10 ᱦᱟᱴᱟᱬ 2᱾ 10 ᱦᱟᱴᱟᱬ 2 ᱫᱚ ᱛᱟᱵᱚ ᱛᱤᱱᱟᱹᱜ? ᱤᱧ ᱢᱤᱫ ᱦᱚᱲᱤᱧ ᱠᱩᱞᱤᱭᱟ, ᱟᱯᱮ ᱞᱟᱹᱭ ᱯᱮ᱾ ᱛᱟᱨᱟᱥ ᱵᱟᱹᱵᱩ, ᱢᱟᱥᱮ ᱵᱮᱨᱮᱫ ᱠᱟᱛᱮ ᱞᱟᱹᱭ ᱢᱮ, 10 ᱦᱟᱴᱟᱬ 2 ᱫᱚ ᱛᱤᱱᱟᱹᱜ ᱦᱩᱭᱩᱜᱼᱟ? 5᱾ 10 ᱦᱟᱴᱟᱬ 2 ᱫᱚ 5᱾ ᱤᱱᱟᱹ ᱛᱟᱭᱚᱢ ᱪᱮᱫ ᱚᱞ ᱟᱠᱟᱱᱟ? ᱱᱚᱰᱮ ᱵᱚ ᱧᱮᱞ ᱧᱚᱜ ᱞᱮᱜᱮ᱾ ᱤᱱᱟᱹ ᱛᱟᱭᱚᱢ ᱚᱞ ᱟᱠᱟᱱᱟ, ᱛᱤᱱᱟᱹᱜ ᱦᱟᱴᱟᱬ 3 ᱫᱚ ᱦᱩᱭᱩᱜᱼᱟ 4? ᱛᱤᱱᱟᱹᱜ 3 ᱛᱮᱵᱚ ᱦᱟᱴᱟᱬ ᱞᱮᱠᱷᱟᱱ 4 ᱦᱩᱭᱩᱜᱼᱟ? ᱚᱠᱚᱭᱮ ᱞᱟᱹᱭ ᱠᱮᱭᱟ ᱛᱟᱵᱚ? ᱛᱤ ᱛᱩᱞ ᱯᱮ᱾ ᱟᱹᱰᱤ ᱦᱚᱲ ᱯᱮ ᱵᱟᱰᱟᱭᱟ, ᱦᱮᱸ? ᱟᱪᱪᱷᱟ, ᱱᱚᱣᱟ ᱫᱚ ᱪᱟᱸᱫᱚ ᱵᱟᱹᱵᱩᱭ ᱞᱟᱹᱭᱟ᱾ ᱛᱤᱱᱟᱹᱜ 3 ᱛᱮᱵᱚ ᱦᱟᱴᱟᱬ ᱞᱮᱠᱷᱟᱱ 4 ᱦᱩᱭᱩᱜᱼᱟ? 12᱾ 12᱾ 12 ᱡᱩᱫᱤ 3 ᱛᱮᱵᱚ ᱦᱟᱴᱟᱬᱟ, 4 ᱦᱩᱭᱩᱜᱼᱟ᱾ ᱴᱷᱤᱠ ᱜᱮᱭᱟ᱾ ᱟᱨᱦᱚᱸ ᱤᱱᱟᱹ ᱛᱟᱭᱚᱢᱟᱜ ᱠᱩᱠᱞᱤ ᱪᱮᱫ ᱢᱮᱱᱟᱜᱼᱟ, ᱫᱮᱞᱟ ᱵᱚᱱ ᱧᱮᱞ ᱞᱮᱜᱮ᱾ ᱱᱚᱰᱮ ᱢᱮᱱᱟᱜᱼᱟ 21᱾ 21 ᱛᱤᱱᱟᱹᱜ ᱛᱮᱵᱚ ᱦᱟᱴᱟᱬ ᱞᱮᱠᱷᱟᱱ ᱵᱟᱨᱟᱵᱟᱹᱨᱤ 3 ᱦᱩᱭᱩᱜᱼᱟ? 21 ᱛᱤᱱᱟᱹᱜ ᱛᱮᱵᱚ ᱦᱟᱴᱟᱬ ᱞᱮᱠᱷᱟᱱ 3 ᱦᱩᱭᱩᱜᱼᱟ? ᱱᱚᱣᱟ ᱫᱚ ᱛᱟᱵᱚ ᱚᱠᱚᱭᱮ ᱞᱟᱹᱭᱟ? ᱦᱮᱸ, ᱵᱟᱲᱟᱭ ᱜᱮᱭᱟ ᱯᱮ ᱡᱚᱛᱚ ᱦᱚᱲ? ᱟᱪᱪᱷᱟ, ᱢᱟᱥᱮ ᱰᱩᱢᱱᱤ ᱞᱟᱹᱭᱟᱭ ᱛᱟᱵᱚᱱ ᱢᱟ, ᱛᱤᱱᱟᱹᱜ ᱦᱩᱭᱩᱜᱼᱟ? 21 ᱛᱤᱱᱟᱹᱜ ᱛᱮᱵᱚ ᱦᱟᱴᱟᱬ ᱞᱮᱠᱷᱟᱱ 3 ᱦᱩᱭᱩᱜᱼᱟ? 21 7 ᱛᱮᱵᱚ ᱦᱟᱴᱟᱬ ᱞᱮᱠᱷᱟᱱ 3 ᱦᱩᱭᱩᱜᱼᱟ᱾ ᱴᱷᱤᱠ ᱜᱮ, ᱤᱱᱟᱹ ᱛᱟᱭᱚᱢᱟᱜ ᱠᱩᱠᱞᱤ ᱵᱚᱱ ᱧᱮᱞ ᱞᱮᱜᱮ᱾ ᱤᱱᱟᱹ ᱛᱟᱭᱚᱢᱟᱜ ᱠᱩᱠᱞᱤ ᱫᱚ ᱪᱮᱫ ᱢᱮᱱᱟᱜᱼᱟ ᱱᱚᱰᱮ? ᱛᱤᱱᱟᱹᱜ 2 ᱛᱮᱵᱚ ᱦᱟᱴᱟᱬ ᱞᱮᱠᱷᱟᱱ 3/4 ᱦᱩᱭᱩᱜᱼᱟ? ᱛᱤᱱᱟᱹᱜ 2 ᱛᱮᱵᱚ ᱦᱟᱴᱟᱬ ᱞᱮᱠᱷᱟᱱ 3/4 ᱦᱩᱭᱩᱜᱼᱟ? ᱱᱚᱣᱟ ᱫᱚ ᱵᱷᱟᱹᱭ ᱱᱟᱥᱮᱱᱟᱜ ᱟᱸᱴ ᱫᱷᱟᱨᱟ ᱜᱮᱭᱟ᱾ ᱚᱠᱚᱭ ᱠᱚᱯᱮ ᱞᱟᱹᱭ ᱫᱟᱲᱮᱭᱟᱜᱼᱟ? ᱦᱚᱸ, ᱥᱟᱸᱜᱮ ᱜᱮᱯᱮ ᱞᱟᱹᱭ ᱠᱮᱜᱼᱟ᱾ ᱯᱟᱹᱪᱷᱞᱟᱹ ᱨᱮ ᱫᱩᱲᱩᱵ ᱟᱠᱟᱱᱟᱭ ᱱᱚᱛᱮ ᱢᱟᱥᱮ ᱴᱩᱰᱩ ᱵᱟᱹᱵᱩ, ᱵᱟᱨ ᱦᱚᱲ ᱴᱩᱰᱩ ᱵᱟᱹᱵᱩ ᱯᱟᱹᱪᱷᱞᱟᱹ ᱨᱮᱠᱤᱱ ᱫᱩᱲᱩᱵ ᱟᱠᱟᱱᱟ, ᱥᱤᱫᱚ ᱴᱩᱰᱩ ᱟᱨ ᱨᱚᱛᱚᱱ ᱴᱩᱰᱩ᱾ ᱟᱹᱵᱤᱱ ᱵᱷᱤᱛᱨᱤ ᱠᱷᱚᱱ ᱚᱠᱚᱭ ᱵᱤᱱ ᱞᱟᱹᱭᱟ? ᱟᱪᱪᱷᱟ, ᱨᱚᱛᱚᱱ ᱵᱟᱹᱵᱩ, ᱢᱟ ᱞᱟᱹᱭ ᱢᱮ᱾ 14᱾ 14 ᱦᱩᱭᱩᱜᱼᱟ? ᱟᱪᱪᱷᱟ, ᱥᱤᱫᱩ ᱵᱟᱹᱵᱩ ᱴᱷᱤᱠᱮ ᱢᱮᱱᱮᱜᱼᱟ? ᱦᱳᱭ᱾ ᱟᱪᱪᱷᱟ, ᱫᱮᱞᱟ ᱵᱚᱱ ᱧᱮᱞ ᱞᱮᱜᱮ ᱪᱮᱫ ᱢᱮᱱᱟᱜᱼᱟ ᱱᱚᱛᱮ ᱨᱮ᱾ ᱛᱤᱱᱟᱹᱜ ᱵᱚ ᱦᱟᱴᱟᱬᱟ ᱵᱟᱨ ᱛᱮ, ᱮᱱᱠᱷᱟᱱ ᱯᱮ ᱥᱮᱞᱮᱫ ᱯᱩᱱ ᱦᱩᱭᱩᱜᱼᱟ᱾ ᱵᱟᱨᱟᱵᱟᱹᱨᱤ᱾ ᱯᱮ ᱥᱮᱞᱮᱫ ᱯᱩᱱ ᱫᱚ ᱮᱭᱟᱭ, ᱛᱟᱨ ᱢᱟᱱᱮ ᱮᱭᱟᱭ ᱦᱩᱭᱩᱜᱼᱟ᱾ ᱢᱤᱜᱮ ᱯᱩᱱ ᱵᱟᱨ ᱛᱮᱵᱚ ᱦᱟᱴᱟᱬ ᱞᱮᱠᱷᱟᱱ ᱮᱭᱟᱭ ᱦᱩᱭᱩᱜᱼᱟ ᱪᱮ ᱵᱟᱝᱟ? 27, ᱵᱟᱨ ᱮᱭᱟᱭᱟᱝ ᱢᱤᱜᱮ ᱯᱩᱱ᱾ ᱵᱟᱨ ᱮᱭᱟᱭᱟᱝ? ᱮᱱᱠᱷᱟᱱ ᱫᱚ ᱢᱤᱜᱮ ᱯᱩᱱ ᱵᱟᱨ ᱛᱮᱵᱚ ᱦᱟᱴᱟᱬ ᱞᱮᱠᱷᱟᱱ ᱯᱮ ᱥᱮᱞᱮᱫ ᱯᱩᱱ ᱦᱩᱭᱩᱜᱼᱟ᱾ ᱢᱩᱪᱟᱹᱫ ᱨᱮ ᱠᱩᱠᱞᱤ ᱢᱮᱱᱟᱜᱼᱟ, ᱛᱤᱱᱟᱹᱜ ᱢᱚᱬᱮ ᱛᱮᱵᱚ ᱦᱟᱴᱟᱬ ᱞᱮᱠᱷᱟᱱ ᱥᱩᱱ ᱦᱩᱭᱩᱜᱼᱟ? ᱦᱮᱸ? ᱚᱠᱚᱭ ᱛᱟᱵᱚ ᱞᱟᱹᱭᱟᱭ ᱱᱚᱣᱟ ᱫᱚ? ᱦᱮᱸ? ᱡᱚᱛᱚ ᱦᱚᱲ ᱯᱮ ᱜᱟᱱ ᱜᱮᱭᱟ? ᱟᱪᱪᱷᱟ, ᱨᱟᱡᱩ ᱨᱟᱡᱽ ᱮ ᱞᱟᱹᱭᱟ ᱛᱟᱵᱚ, ᱢᱟᱥᱮ ᱞᱟᱹᱭ ᱢᱮ᱾ ᱥᱩᱱ ᱵᱚ ᱦᱟᱴᱟᱬᱟ ᱢᱚᱬᱮ ᱛᱮᱠᱷᱟᱱ ᱥᱩᱱ ᱜᱮ ᱦᱩᱭᱩᱜᱼᱟ? ᱪᱮᱫ ᱞᱮᱠᱟ, ᱯᱩᱨᱱᱚ ᱵᱟᱹᱵᱩ ᱴᱷᱤᱠᱮ ᱢᱮᱱᱮᱜᱼᱟ? ᱦᱮᱸ? ᱵᱟᱝᱟ? ᱟᱫᱚ ᱛᱤᱱᱟᱹᱜ ᱵᱚ ᱦᱟᱴᱟᱬᱟ? ᱢᱚᱬᱮ ᱡᱩᱫᱤ ᱢᱚᱬᱮ ᱛᱮᱵᱚ ᱦᱟᱴᱟᱬ ᱠᱷᱟᱱ ᱢᱟ ᱢᱤᱫ ᱦᱩᱭᱩᱜᱼᱟ᱾ ᱢᱚᱬᱮ ᱢᱚᱬᱮ ᱛᱮᱵᱚ ᱦᱟᱴᱟᱬ ᱞᱮᱠᱷᱟᱱ ᱢᱤᱫ ᱦᱩᱭᱩᱜᱼᱟ ᱪᱮ ᱵᱟᱝᱟ? ᱦᱮᱸ? ᱥᱩᱱ ᱜᱮ ᱦᱩᱭᱩᱜᱼᱟ᱾ ᱴᱷᱤᱠᱮ ᱢᱮᱱ ᱟᱠᱟᱜᱼᱟ ᱨᱟᱡᱩ᱾ ᱥᱩᱱ, ᱥᱩᱱ ᱡᱟᱦᱟᱱᱟᱜ ᱛᱮᱜᱮ ᱵᱚ ᱦᱟᱴᱟᱬ, ᱥᱩᱱ ᱜᱮ ᱦᱩᱭᱩᱜᱼᱟ᱾ ᱥᱩᱱ ᱡᱩᱫᱤ ᱟᱵᱚ ᱢᱤᱫ ᱛᱮᱵᱚ ᱦᱟᱴᱟᱬᱟ, ᱥᱩᱱ ᱜᱮ ᱦᱩᱭᱩᱜᱼᱟ᱾ ᱥᱩᱱ ᱡᱩᱫᱤ ᱵᱟᱨ ᱛᱮᱵᱚ ᱦᱟᱴᱟᱬᱟ, ᱥᱩᱱ ᱜᱮ ᱦᱩᱭᱩᱜᱼᱟ᱾ ᱫᱩᱲᱩᱵ ᱢᱮ᱾ ᱥᱩᱱ ᱡᱩᱫᱤ ᱯᱮ ᱛᱮᱵᱚ ᱦᱟᱴᱟᱬᱟ, ᱥᱩᱱ ᱜᱮ ᱦᱩᱭᱩᱜᱼᱟ᱾ ᱥᱩᱱ ᱡᱩᱫᱤ ᱯᱩᱱ ᱛᱮᱵᱚ ᱦᱟᱴᱟᱬᱟ, ᱛᱤᱱᱟᱹᱜ ᱦᱩᱭᱩᱜᱼᱟ? ᱥᱩᱱ ᱜᱮ᱾ ᱵᱩᱡᱷᱟᱹᱣ ᱠᱮᱜᱼᱟ ᱯᱮ? ᱟᱨ ᱥᱩᱱ ᱡᱩᱫᱤ ᱵᱚ ᱜᱟᱵᱟᱬᱟ, ᱛᱤᱱᱟᱹᱜ ᱦᱩᱭᱩᱜᱼᱟ? ᱥᱩᱱ ᱡᱩᱫᱤ ᱢᱤᱫ ᱛᱮᱵᱚ ᱜᱟᱵᱟᱬ ᱞᱮᱠᱷᱟᱱ ᱛᱤᱱᱟᱹᱜ ᱦᱩᱭᱩᱜᱼᱟ? ᱥᱩᱱ ᱜᱮ᱾ ᱥᱩᱱ ᱡᱩᱫᱤ ᱵᱟᱨ ᱛᱮᱵᱚ ᱜᱟᱵᱟᱬ ᱞᱮᱠᱷᱟᱱ? ᱥᱩᱱ ᱡᱩᱫᱤ ᱯᱮ ᱛᱮᱵᱚ ᱜᱟᱵᱟᱬᱟ? ᱥᱩᱱ ᱜᱮ ᱦᱩᱭᱩᱜᱼᱟ᱾ ᱵᱩᱡᱷᱟᱹᱣ ᱠᱮᱜᱼᱟ ᱯᱮ ᱛᱟᱵᱚ? ᱦᱮᱸ᱾ ᱮᱱᱠᱷᱟᱱ ᱛᱮᱦᱮᱧ ᱫᱚ ᱦᱟᱴᱟᱬ ᱵᱚ ᱪᱮᱫ ᱠᱮᱜᱼᱟ ᱚᱱᱮ ᱚᱱᱠᱟ᱾